ᱡᱚᱦᱟᱨ ᱜᱮ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱛᱮᱦᱮᱧ ᱫᱚ ᱦᱮᱡ ᱦᱩᱭ ᱠᱟᱱᱟ ᱦᱟᱸᱜ ᱡᱷᱟᱞᱫᱟ ᱢᱟᱨᱠᱮᱴ᱾ ᱫᱮᱞᱟ ᱵᱚᱱ ᱦᱟᱸᱜ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱱᱟᱜ, ᱜᱚᱴᱟ ᱡᱷᱟᱞᱫᱟ ᱢᱟᱨᱠᱮᱴ ᱤᱧ ᱩᱫᱩᱜ ᱟᱯᱮ ᱠᱟᱱ ᱛᱟᱵᱚᱱᱟ᱾ ও দাদা, ব্যথার জ্বালায় কত কিছু খালেন, কত কিছু লাগালেন, কট মাসের কাঠিটা নিয়ে যান দাদা, শরীরে যে কোনো ব্যথার জন্য কাজ করবে। আপনার হাত পা চাবা, উঠতে বসতে পারছেন না দাদা, ব্যথার জন্য, অ্যালার্জির জন্য, বাতের জন্য। लग रहा है यार, यहाँ तो सब ᱚᱠᱚᱭ ᱵᱤᱞᱟᱹᱛᱤ ᱠᱤ ᱠᱚᱢ ᱫᱟᱫᱟ? 60 ᱴᱟᱠᱟ᱾ ᱵᱤᱞᱟᱹᱛᱤ? ᱠᱤᱞᱳ 50, 1 ᱠᱤᱞᱳ 30, ᱟᱪᱪᱷᱟ᱾ ᱠᱤᱞᱳ 25 ᱦᱚᱵᱮ᱾ তাপস রোডে আছে। ᱴᱷᱤᱠ ᱜᱮᱭᱟ᱾ ঠিক তো? আমি আসছি, রাখছি। কীরকম লাউ? চলবে, চলবে। আমার 10 টাকা, 20 টাকা দেখো না বাবা, হ্যাঁ। দেখো না, সবাই নিচ্ছে, আমিও নিচ্ছি না। কীরকম? 25 টাকা। আচ্ছা, ঠিক আছে, আছে। হ্যাঁ, ঠিক আছে, তোমারও উঠে নাকি? আচ্ছা, দেখছি, আসছি। হ্যাঁ, চলো, চলো। কই বাইগন, বাইগন কার ওটা? বাইগন কীরকম? ᱞᱟᱜᱣᱟ ᱫᱚ ᱵᱟᱝ ᱧᱟᱢᱚᱜ ᱠᱟᱱ ᱛᱤᱧᱟᱹ ᱜᱷᱚᱨ ᱨᱮ᱾ ᱞᱟᱜᱣᱟ ᱫᱚ ᱵᱟᱝ ᱧᱟᱢᱚᱜ ᱠᱟᱱ ᱛᱤᱧᱟᱹ᱾ ᱞᱟᱜᱣᱟ 25 ᱴᱟᱠᱟ ᱚᱸᱰᱮ ᱢᱮᱱ ᱠᱮᱫ ᱛᱚ ᱛᱷᱚᱲᱟ ᱜᱟᱱ ᱛᱟᱦᱮᱱᱟ ᱛᱮ᱾ ᱪᱮᱫ ᱠᱚᱯᱷᱤ? ᱵᱟᱝ᱾ ᱚᱸᱰᱮ 30 ᱴᱟᱠᱟᱭ ᱢᱮᱱ ᱠᱮᱫᱟ ᱞᱟᱥᱴ᱾ 30 ᱴᱟᱠᱟᱭ ᱢᱮᱱ ᱠᱮᱫᱟ ᱛᱚ ᱚᱱᱮ ᱛᱚ, ᱚᱱᱟ ᱠᱷᱚᱡ ᱫᱚ ᱠᱚᱢ ᱵᱟᱲᱟ ᱪᱚᱝ ᱩᱱᱤ 35 ᱴᱟᱠᱟᱭ ᱢᱮᱱᱮᱫ ᱛᱟᱦᱮᱸᱫ᱾ ᱛᱚ ᱡᱚᱦᱟᱨ ᱜᱮ ᱜᱟᱛᱮ ᱠᱚ, ᱧᱮᱞᱮᱫ ᱛᱟᱵᱚᱱᱟ ᱯᱮ ᱱᱚᱜᱼᱚᱭ ᱞᱟᱝ ᱡᱷᱟᱞᱫᱟ ᱢᱟᱨᱠᱮᱴ ᱦᱮᱡ ᱦᱩᱭ ᱠᱟᱱᱟ᱾ ᱛᱚ ᱧᱮᱞ ᱫᱟᱲᱮᱭᱟᱜ ᱛᱟᱵᱚᱱ ᱠᱟᱱᱟ ᱯᱮ ᱟᱹᱰᱤ ᱦᱚᱲ ᱥᱚᱵᱽᱡᱤ ᱠᱤᱨᱤᱧ ᱟᱹᱠᱷᱨᱤᱧ ᱞᱟᱹᱜᱤᱫ ᱠᱚ ᱦᱮᱡ ᱟᱠᱟᱱᱟ᱾ ᱛᱚ ᱟᱹᱰᱤ ᱜᱮ ᱵᱷᱤᱲ ᱜᱮᱭᱟ ᱦᱟᱸᱜ᱾ ᱛᱚ ᱫᱮᱞᱟ ᱵᱚᱱ ᱪᱮᱫ ᱞᱮᱠᱟ ᱵᱷᱤᱲᱚᱜ ᱠᱟᱱᱟ ᱯᱩᱨᱟᱹ ᱢᱟᱨᱠᱮᱴ ᱴᱟᱜ ᱤᱧ ᱩᱫᱩᱜ ᱟᱯᱮ ᱠᱟᱱ ᱛᱟᱵᱚᱱᱟ, ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱦᱟᱱᱮ ᱦᱟᱸᱰᱮ ᱞᱟᱜᱟ ᱠᱤᱨᱤᱧ ᱠᱮᱫᱟ ᱠᱚ ᱥᱮ ᱠᱚ ᱪᱤᱠᱟᱹ? কিরকম লাউটা? ভেন্ডি কি দাম? কিরকম? 20 টাকা। হ্যাঁ? কি করব? আমাদের ঘাটের ভোজ বটে। হ্যাঁ? ঘাটের ভোজ বটে। হ্যাঁ, তো লে, লে ওটা। পাতের দাগ পড়ে, জলটার হিসাবে। যদি লিভার আছে, কম দামে হবে। বুঝলেন? কিন্তু লাউর দাম তো ঢের বেশি আছে, ভালো। ᱛᱚ ᱫᱮᱞᱟ ᱵᱚᱱ ᱦᱟᱸᱜ ᱜᱟᱛᱮ ᱠᱚ, ᱦᱟᱛᱟᱣ ᱵᱟᱲᱟ ᱦᱩᱭᱩᱜ ᱠᱟᱱᱟ᱾ ᱛᱚ ᱵᱷᱤᱰᱤᱭᱳ ᱡᱚᱲᱟᱣ ᱛᱟᱦᱮᱱ ᱛᱟᱵᱚᱱ ᱯᱮ ᱱᱟᱜ᱾ ᱟᱨ ᱱᱚᱜᱼᱚ ᱱᱚᱛᱮ ᱟᱫᱟ ᱨᱟᱹᱥᱩᱱ ᱨᱮᱱᱟᱜ ᱜᱳᱰᱟᱣᱩᱱ ᱠᱚ, ᱱᱚᱛᱮ ᱢᱟᱨᱠᱮᱴ ᱠᱚ, ᱯᱮᱸᱭᱟᱡᱽ ᱠᱚ ᱱᱚᱛᱮ ᱧᱮᱞᱮᱫ ᱛᱟᱵᱚᱱ ᱯᱮ᱾ ᱯᱷᱟᱸᱠᱟ ᱧᱮᱞᱛᱮ ᱦᱟᱱᱛᱮ ᱨᱮ ᱫᱚᱦᱚ ᱵᱤᱱ ᱥᱮ᱾ ᱠᱤᱨᱚᱠᱚᱢ ᱯᱮᱸᱭᱟᱡᱽ? ᱫᱚᱦᱚᱭ ᱞᱮᱵᱮᱱ ᱥᱮ ᱡᱟᱦᱟᱸ ᱥᱮᱫ ᱨᱮ ᱯᱷᱟᱸᱠᱟ ᱧᱮᱞᱛᱮ᱾ ᱱᱚᱰᱮ ᱜᱮ ᱛᱟᱦᱮᱱ ᱯᱮ, ᱚᱱᱟ ᱥᱮᱫ ᱠᱷᱚᱱ ᱞᱤᱧ ᱠᱩᱞᱤ ᱟᱹᱜᱩᱭᱮᱫ ᱠᱚᱣᱟ, ᱦᱮᱸ᱾ ᱛᱚ ᱧᱮᱞᱮᱫ ᱛᱟᱵᱚᱱᱟ ᱱᱚᱛᱮ ᱦᱚᱸ ᱠᱷᱟᱹᱞᱤ ᱜᱮᱭᱟ, ᱵᱟᱝᱠᱷᱟᱡ ᱫᱚ ᱱᱮᱛᱟᱨ ᱫᱚ ᱟᱹᱰᱤ ᱜᱮ ᱯᱮᱨᱮᱡ ᱛᱟᱦᱮᱱᱟ᱾ ᱛᱚ ᱱᱮᱛᱟᱨ ᱫᱚ ᱥᱚᱵᱽᱡᱤ ᱠᱚᱜᱮ ᱠᱚᱢ ᱢᱮᱱᱟᱜ ᱛᱮ ᱱᱟᱜ ᱱᱚᱣᱟ ᱠᱚᱨᱮ ᱠᱷᱟᱹᱞᱤ ᱜᱮᱭᱟ᱾ কিরকম বাঁধা? হ্যাঁ? কিরকম বিলাতি? ᱵᱮᱜᱩᱱ ᱴᱟᱠᱚ? ᱟᱪᱪᱷᱟ, ᱛᱚ ᱟᱪᱪᱷᱟ, ᱵᱚᱞᱚ, ᱦᱚᱸ᱾ ᱦᱳᱭ, 20-25 ᱠᱮᱡᱤ᱾ ᱟᱪᱪᱷᱟ, ᱵᱚᱞᱚ, ᱦᱚᱸ, ᱵᱚᱞᱚ᱾ ᱯᱮᱸᱭᱟᱡᱽ ᱠᱤᱨᱚᱠᱚᱢ? ᱛᱚ ᱜᱟᱛᱮ ᱠᱚ, ᱯᱷᱟᱭᱱᱟᱞᱤ ᱦᱟᱛᱟᱣ ᱵᱟᱲᱟ ᱫᱚᱞᱤᱧ ᱥᱟᱹᱛ ᱠᱮᱫᱟ᱾ ᱛᱚ ᱫᱮᱞᱟ ᱵᱚᱱ ᱦᱟᱛᱟᱣ ᱵᱟᱲᱟ ᱥᱟᱹᱛ ᱠᱟᱛᱮ ᱱᱤᱛᱚᱜ ᱚᱲᱟᱜ ᱥᱮᱫ ᱜᱮ ᱪᱟᱞᱟᱜ ᱦᱩᱭᱩᱜᱼᱟ᱾ ᱢᱤᱫᱴᱟᱝ ᱜᱟᱹᱰᱤ ᱛᱮᱜᱮ ᱞᱤᱧ ᱦᱮᱡ ᱟᱠᱟᱱᱟ, ᱵᱟᱨ ᱦᱚᱲ ᱞᱤᱧ ᱦᱮᱡ ᱟᱠᱟᱱᱟ, ᱧᱮᱞ ᱫᱟᱲᱮᱭᱟᱛᱟᱵᱚᱱ ᱠᱟᱱᱟ ᱯᱮ ᱱᱟᱜ᱾ ᱛᱚ ᱱᱚᱜᱼᱚ ᱱᱚᱝᱠᱟ ᱞᱳᱰ ᱠᱚᱫᱚ ᱦᱩᱭ ᱟᱠᱟᱱ ᱛᱟᱹᱞᱤᱧᱟ᱾ ᱛᱚ ᱫᱮᱞᱟ ᱵᱚᱱ ᱚᱲᱟᱜ ᱥᱮᱱ ᱜᱮ ᱪᱟᱞᱟᱜ ᱦᱩᱭᱩᱜ ᱠᱟᱱᱟ᱾